ᱠᱟᱛᱷᱟ ᱨᱮᱠᱚ ᱢᱮᱱᱟ, ᱢᱟᱹᱱᱢᱤ ᱩᱨᱩᱢ ᱫᱚ ᱟᱹᱰᱤ ᱜᱮ ᱟᱡᱷᱟᱴᱟ, ᱢᱮᱱᱠᱷᱟᱱ ᱟᱢᱮᱢ ᱵᱟᱲᱟᱭᱟ, ᱡᱟᱦᱟᱸᱭ ᱢᱟᱹᱱᱢᱤ ᱟᱢ ᱵᱟᱢ ᱩᱨᱩᱢ ᱫᱟᱲᱮᱭᱟᱭ ᱠᱟᱱᱟ, ᱩᱱᱤ ᱢᱟᱹᱱᱢᱤ ᱫᱚᱭ ᱚᱠᱚᱭ ᱠᱟᱱᱟ? ᱩᱱᱤ ᱢᱟᱹᱱᱢᱤ ᱫᱚ ᱟᱢ ᱜᱮ ᱵᱚᱭᱦᱟ᱾ ᱦᱮᱸ, ᱴᱷᱤᱠ ᱜᱮᱢ ᱟᱸᱡᱚᱢ ᱟᱠᱟᱫᱟ, ᱩᱱᱤ ᱢᱟᱹᱱᱢᱤ ᱫᱚ ᱟᱢ ᱜᱮ ᱠᱟᱱᱟᱢ᱾ ᱟᱢ ᱱᱤᱛ ᱦᱚᱸ ᱪᱮᱫᱟᱜ ᱛᱟᱭᱱᱚᱢ ᱨᱮ ᱢᱮᱱᱟᱢᱟ ᱵᱟᱲᱟᱭᱟᱢ? ᱚᱱᱟ ᱫᱚ ᱟᱢᱟᱝ ᱫᱟᱲᱮ ᱱᱤᱛ ᱦᱚᱸ ᱵᱟᱢ ᱟᱭ ᱩᱢᱟᱹᱱ ᱫᱟᱲᱮ ᱠᱟᱣᱫᱟ᱾ ᱟᱪᱪᱷᱟ, ᱞᱟᱹᱭ ᱢᱮᱥᱮ, ᱟᱢ ᱪᱮᱫ ᱵᱟᱢ ᱫᱟᱲᱮᱭᱟᱜᱼᱟ? ᱥᱮ ᱪᱮᱫ ᱵᱟᱢ ᱫᱟᱲᱮ ᱟᱠᱟᱫᱟ? ᱦᱤᱥᱟᱹᱵ ᱠᱟᱛᱮᱢ ᱧᱮᱞ ᱞᱮᱠᱷᱟᱱ, ᱡᱟᱦᱟᱸ ᱵᱟᱢ ᱫᱟᱲᱮ ᱟᱠᱟᱫᱟ, ᱚᱱᱟ ᱠᱷᱚᱱᱟᱜ ᱡᱟᱦᱟᱸᱢ ᱫᱟᱲᱮ ᱟᱠᱟᱫᱟ, ᱚᱱᱟ ᱨᱮᱱᱟᱜ ᱦᱤᱥᱟᱹᱵ ᱜᱮ ᱰᱷᱮᱨ ᱟᱱᱟ᱾ ᱮᱲᱮ ᱠᱟᱛᱷᱟᱧ ᱞᱟᱹᱭᱮᱫ ᱠᱷᱟᱱ, ᱟᱢ ᱢᱤᱫ ᱫᱷᱟᱣ ᱦᱤᱥᱟᱹᱵ ᱠᱟᱛᱮ ᱧᱮᱞ ᱢᱮ᱾ ᱵᱚᱭᱦᱟ, ᱢᱟᱹᱱᱢᱤ ᱢᱤᱫ ᱫᱷᱟᱣ ᱡᱩᱫᱤ ᱠᱚᱢᱯᱷᱳᱨᱴ ᱡᱳᱱ ᱨᱮ ᱛᱟᱦᱮᱱᱮ ᱦᱮᱣᱟᱜᱼᱟ, ᱚᱱᱟ ᱠᱚᱢᱯᱷᱳᱨᱴ ᱡᱳᱱ ᱠᱷᱚᱱ ᱚᱦᱚᱭ ᱚᱰᱚᱠ ᱠᱚᱜᱼᱟ᱾ ᱟᱨ ᱡᱩᱫᱤ ᱚᱱᱟ ᱠᱚᱢᱯᱷᱳᱨᱴ ᱡᱳᱱ ᱠᱷᱚᱱᱮᱢ ᱚᱰᱚᱠ ᱫᱟᱲᱮᱭᱟᱜᱼᱟ, ᱛᱚᱵᱮ ᱠᱷᱟᱱ ᱟᱢ ᱦᱚᱸ ᱩᱨᱩᱢ ᱧᱩᱢ ᱦᱚᱲᱮᱢ ᱛᱮᱭᱟᱨᱚᱜ ᱜᱮᱭᱟ᱾ ᱟᱨ ᱵᱟᱝᱠᱷᱟᱱ ᱜᱩᱡᱩᱜ ᱫᱷᱟᱹᱵᱤᱡ ᱠᱚᱢᱯᱷᱳᱨᱴ ᱡᱳᱱ ᱨᱮᱜᱮᱢ ᱛᱟᱦᱮᱱᱟ᱾ ᱵᱷᱟᱜᱮ ᱚᱲᱟᱜ ᱫᱩᱣᱟᱹᱨ, ᱡᱚᱢᱟᱜ ᱧᱩᱣᱟᱜ, ᱦᱚᱨᱚᱜ ᱵᱟᱸᱫᱮ ᱨᱮᱦᱚᱸ ᱚᱸᱰᱮ ᱠᱷᱚᱱᱟᱜ ᱟᱢ ᱵᱟᱢ ᱩᱰᱩᱝ ᱫᱟᱲᱮᱭᱟᱜᱼᱟ᱾ ᱟᱢᱟᱝ ᱫᱟᱲᱮ ᱟᱢ ᱛᱮᱜᱮᱢ ᱛᱚᱞ ᱫᱚᱦᱚ ᱟᱠᱟᱫᱮᱭᱟ᱾ ᱟᱨ ᱦᱚᱲ ᱠᱚ ᱟᱨᱡᱟᱣ ᱫᱟᱲᱮᱭᱟᱜ ᱠᱟᱱᱟ, ᱟᱢ ᱫᱚ ᱪᱤᱠᱟᱹᱛᱮ ᱵᱟᱢ ᱟᱨᱡᱟᱣ ᱫᱟᱲᱮᱭᱟᱜᱼᱟ? ᱡᱟᱦᱟᱸᱭ ᱢᱤᱫᱴᱟᱝ ᱡᱟᱸᱜᱟ ᱵᱟᱹᱱᱩᱜ ᱛᱟᱭᱟ, ᱩᱱᱤ ᱦᱚᱸᱭ ᱯᱟᱭᱨᱟ ᱫᱟᱲᱮᱭᱟᱜ ᱠᱟᱱᱟ᱾ ᱡᱟᱦᱟᱸᱭ ᱢᱤᱫᱴᱟᱝ ᱛᱤ ᱵᱟᱹᱱᱩᱜ ᱟᱱ ᱛᱟᱭᱟ, ᱩᱱᱤ ᱦᱚᱸᱭ ᱯᱟᱭᱨᱟ ᱫᱟᱲᱮᱭᱟᱜ ᱠᱟᱱᱟ᱾ ᱚᱠᱚᱭᱟᱜ ᱫᱚ ᱵᱟᱱᱟᱨ ᱛᱤ ᱜᱮ ᱵᱟᱹᱱᱩᱜ ᱛᱟᱭᱟ, ᱩᱱᱤ ᱦᱚᱸᱭ ᱚᱞᱚᱜ ᱯᱟᱲᱦᱟᱣ ᱫᱟᱲᱮᱭᱟᱜ ᱠᱟᱱᱟ᱾ ᱟᱢᱟᱝ ᱢᱟ ᱛᱤ ᱡᱟᱸᱜᱟ ᱦᱚᱲᱢᱚ ᱢᱮᱫ ᱢᱩ ᱢᱚᱪᱟ ᱥᱟᱱᱟᱢᱟᱜ ᱜᱮ ᱢᱮᱱᱟᱜ ᱛᱟᱢᱟ, ᱟᱢ ᱫᱚ ᱚᱠᱟ ᱴᱷᱮᱱᱮᱢ ᱦᱩᱰᱤᱧ ᱜᱮᱭᱟ? ᱟᱢᱟᱝ ᱥᱩᱞᱩᱠ ᱟᱢᱛᱮ ᱟᱞᱚᱢ ᱨᱟᱹᱯᱩᱫᱮᱭᱟ᱾ ᱟᱢᱛᱮ ᱟᱢ ᱠᱩᱞᱤᱜ ᱢᱮ, ᱛᱮᱞᱟ ᱦᱚᱸ ᱟᱢ ᱴᱷᱮᱱ ᱜᱮ ᱢᱮᱱᱟᱜᱼᱟ᱾ ᱟᱢ ᱠᱷᱚᱱ ᱦᱩᱰᱤᱧ ᱦᱚᱲ ᱠᱚ ᱞᱟᱹᱴᱩᱭᱮᱱᱟ, ᱟᱢ ᱠᱷᱚᱱ ᱦᱚᱸ ᱡᱟᱦᱟᱸᱭ ᱞᱮᱞᱦᱟᱭ ᱛᱟᱦᱮᱸ ᱠᱟᱱᱟ, ᱩᱱᱤ ᱱᱤᱛᱚᱜ ᱮ ᱪᱟᱹᱠᱨᱤ ᱠᱟᱱᱟ᱾ ᱡᱟᱦᱟᱸᱭ ᱡᱚᱢᱟᱜ ᱧᱩᱣᱟᱜ ᱵᱟᱝ ᱡᱩᱴᱟᱹᱣᱟᱭ ᱛᱟᱦᱮᱸᱫ, ᱩᱱᱤ ᱛᱮᱦᱮᱧ ᱫᱷᱚᱱ ᱫᱩᱨᱤᱵᱽ ᱴᱟᱠᱟ ᱯᱩᱭᱥᱟᱹ ᱛᱮᱭ ᱟᱱᱮᱡ ᱫᱷᱟᱱᱮᱡ ᱟᱠᱟᱱᱟ᱾ ᱟᱢᱟᱜ ᱦᱤᱢᱢᱚᱛ ᱛᱟᱦᱮᱸ ᱠᱟᱛᱮ ᱨᱮᱦᱚᱸ, ᱟᱢᱟᱜ ᱫᱟᱲᱮ ᱛᱟᱦᱮᱸ ᱠᱟᱛᱮ ᱨᱮᱦᱚᱸ, ᱱᱤᱛ ᱪᱤᱠᱟᱹᱛᱮ ᱠᱚᱭᱚᱜ ᱛᱷᱤᱨ ᱨᱮ ᱢᱮᱱᱟᱢᱟ? ᱟᱢᱟᱝ ᱫᱟᱲᱮ ᱟᱢ ᱦᱚᱸ ᱠᱟᱹᱢᱤ ᱨᱮ ᱞᱟᱜᱟᱣ ᱢᱮ᱾ ᱟᱢᱟᱝ ᱠᱮᱞᱠᱩᱞᱮᱥᱚᱱ ᱟᱢ ᱢᱤᱫ ᱫᱷᱟᱣ ᱵᱤᱰᱟᱹᱣ ᱠᱟᱛᱮ ᱧᱮᱞ ᱢᱮ᱾ ᱦᱚᱲᱟᱜ ᱢᱚᱪᱟ ᱵᱟᱝ ᱮᱥᱮᱫ ᱠᱟᱛᱮ ᱟᱢᱟᱜ ᱞᱩᱛᱩᱨ ᱜᱮ ᱮᱥᱮᱫ ᱢᱮ᱾ ᱧᱮᱞᱟᱢ, ᱡᱟᱦᱟᱸᱭ ᱟᱢ ᱠᱚ ᱞᱟᱸᱫᱟ ᱚᱴᱟᱝ ᱟᱠᱟᱫ ᱢᱮᱭᱟ, ᱩᱱᱠᱩ ᱦᱚᱲ ᱜᱮ ᱛᱟᱭᱱᱚᱢ ᱛᱮᱫᱚ ᱠᱚ ᱢᱮᱱᱟ, "ᱟᱞᱮ ᱞᱮ ᱵᱟᱲᱟᱭ ᱛᱟᱦᱮᱸᱫ ᱟᱢ ᱱᱚᱣᱟᱢ ᱠᱟᱹᱢᱤ ᱫᱟᱲᱮᱭᱟᱜᱼᱟ ᱢᱮᱱᱛᱮ᱾" ᱢᱟᱹᱱᱢᱤ ᱡᱤᱭᱚᱱ ᱨᱮᱢᱟ ᱥᱟᱨᱟ ᱜᱷᱟᱹᱲᱤ ᱵᱤᱰᱟᱹᱣ ᱦᱤᱡᱩᱜᱼᱟ, ᱮᱱᱦᱚᱸ ᱥᱟᱨᱟ ᱜᱷᱟᱹᱲᱤ ᱟᱢ ᱴᱷᱮᱱ ᱱᱟᱥᱮᱱᱟᱜ ᱦᱤᱢᱢᱚᱛ ᱫᱚᱦᱚ ᱛᱮ ᱯᱟᱲᱟᱣ ᱟᱢᱟ᱾ ᱢᱟᱹᱱᱢᱤ ᱞᱮᱠᱟᱱ ᱢᱟᱹᱱᱢᱤ ᱢᱮᱱᱛᱮ ᱩᱯᱨᱩᱢ ᱡᱩᱫᱤ ᱥᱟᱱᱟᱭᱮᱫ ᱢᱮᱭᱟ, ᱟᱢ ᱛᱤᱥ ᱦᱚᱸ ᱦᱟᱹᱨ ᱟᱞᱚᱢ ᱢᱟᱱᱟᱜᱼᱟ᱾ ᱪᱮᱫᱟᱜ ᱥᱮ ᱡᱟᱦᱟᱸᱭ ᱠᱚ ᱨᱟᱠᱟᱵ ᱪᱟᱞᱟᱣ ᱟᱠᱟᱱᱟ, ᱩᱱᱠᱩ ᱦᱚᱲ ᱛᱤᱥ ᱦᱚᱸ ᱦᱟᱹᱨ ᱵᱟᱠᱚ ᱢᱟᱱᱟᱣ ᱟᱠᱟᱱᱟ᱾ ᱦᱤᱲᱤᱡ ᱥᱩᱫᱷᱨᱟᱹᱣ ᱠᱟᱛᱮ ᱞᱟᱦᱟ ᱥᱮᱫ ᱠᱚ ᱢᱟᱲᱟᱝ ᱪᱟᱞᱟᱣ ᱟᱠᱟᱱᱟ᱾ ᱫᱮᱞᱟ ᱵᱚᱭᱦᱟ, ᱟᱫᱚ ᱟᱢ ᱟᱞᱚᱢ ᱵᱤᱞᱚᱢᱟ᱾ ᱟᱢᱟᱜ ᱠᱟᱹᱢᱤ ᱜᱮ ᱢᱟᱲᱟᱝ ᱚᱱᱛᱚᱨ ᱩᱡᱟᱹᱲ ᱟᱛᱮ ᱠᱟᱹᱢᱤ ᱢᱮ᱾ ᱟᱢᱟᱝ ᱠᱟᱹᱢᱤ ᱜᱮ ᱢᱟᱲᱟᱝ ᱢᱚᱱᱮ ᱨᱤᱠᱤᱲ ᱟᱛᱮ ᱠᱟᱹᱢᱤ ᱢᱮ᱾ ᱛᱤᱱ ᱜᱷᱟᱹᱲᱤᱡ ᱥᱟᱠᱥᱮᱥ ᱟᱹᱣᱨᱤᱢ ᱧᱟᱢ ᱵᱷᱳᱨ ᱫᱚ ᱠᱟᱹᱢᱤ ᱟᱠᱟ ᱜᱮ ᱛᱟᱦᱮᱱ ᱢᱮ᱾ ᱧᱮᱞᱟᱢ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾